ᱱᱚᱣᱟ ᱫᱚ ᱡᱷᱟᱹᱱᱴᱤ ᱠᱚᱨᱮ ᱠᱚ ᱞᱟᱜᱟᱣᱟ᱾ ᱮᱛᱮ ᱫᱟᱜ ᱠᱟᱱᱟ᱾ ᱛᱤᱱᱟᱹᱜ ᱢᱚᱡᱽ ᱥᱟᱡᱟᱣ ᱠᱟᱫᱟ ᱠᱚ᱾ ᱟᱨ ᱛᱮᱦᱮᱧ ᱫᱚ ᱟᱥᱚᱞᱮ ᱱᱤᱛᱚᱜ ᱫᱚ ᱯᱮᱱᱰᱮᱞ ᱯᱤᱠᱱᱤᱠ ᱠᱚ ᱱᱟᱦᱟᱜ ᱠᱚ ᱦᱤᱡᱩᱜᱼᱟ ᱦᱚᱲ᱾ ᱟᱪᱪᱷᱟ᱾ ᱟᱫᱚ ᱱᱚᱰᱮ ᱫᱚᱢᱮ ᱠᱚ ᱵᱷᱤᱲᱚᱜᱼᱟ ᱱᱟᱦᱟᱜ᱾ ᱚᱸᱰᱮ ᱧᱮᱞ ᱠᱚᱵᱤᱱ, ᱵᱮᱥ ᱴᱷᱤᱠ ᱧᱮᱞ ᱠᱚᱵᱤᱱ᱾ ᱱᱟᱰᱮ ᱩᱱᱠᱩ ᱯᱮᱭᱟ ᱢᱮᱱᱟᱜ ᱠᱚᱣᱟ᱾ ᱟᱪᱪᱷᱟ᱾ ᱵᱩᱥᱟᱹᱜ ᱠᱚᱦᱚᱸ ᱢᱮᱱᱟᱜ ᱠᱚᱣᱟ ᱡᱟᱹᱱᱤᱡ᱾ ᱦᱳᱭ᱾ ᱚᱸᱰᱮ ᱧᱮᱞ ᱧᱟᱢ ᱠᱟᱱᱟ᱾ ᱦᱟᱹᱛᱤ, ᱫᱚᱢᱮ᱾ ᱚᱱᱟ ᱠᱚᱫᱚ ᱵᱟᱝ, ᱠᱷᱟᱹᱞᱤ ᱡᱚᱢᱟ ᱦᱩᱭ ᱢᱮᱱᱟᱜ ᱠᱚᱣᱟ ᱱᱚᱰᱮ ᱜᱮ᱾ ᱥᱟᱹᱨᱤ ᱠᱚᱫᱚ ᱱᱚᱝᱠᱟ ᱠᱚ ᱫᱟᱬᱟᱱᱟ ᱚᱱᱮ᱾ ᱦᱤᱡᱩᱜ ᱜᱮᱭᱟ ᱠᱚ ᱱᱚᱛᱮ? ᱟᱫᱚ ᱦᱤᱡᱩᱜ ᱵᱟᱠᱷᱟᱱ ᱠᱚ ᱚᱸᱰᱮ ᱱᱟᱹᱭ ᱢᱮᱱᱟᱜᱼᱟ, ᱟᱫᱚ ᱱᱮᱛᱟᱨ ᱫᱚ ᱱᱚᱝᱠᱟ ᱠᱚ ᱮᱴᱮᱫ ᱟᱠᱟᱫᱼᱟ᱾ ᱦᱮᱸ᱾ ᱟᱫᱚ ᱚᱱᱟᱛᱮ ᱵᱟᱠᱚ ᱵᱚᱞᱚ ᱫᱟᱲᱮᱭᱟᱜᱼᱟ᱾ ᱵᱟᱠᱚ ᱵᱚᱞᱚ ᱫᱟᱲᱮᱭᱟᱜᱼᱟ᱾ ᱟᱪᱪᱷᱟ᱾ ᱟᱨ ᱛᱤᱱᱟᱹᱜ ᱞᱟᱴᱟᱣ ᱠᱟᱱᱟ, ᱦᱮᱸ ᱫᱤᱫᱤ? ᱫᱚᱢᱮ ᱞᱟᱴᱟ᱾ ᱚᱱᱮ ᱦᱟᱹᱛᱤ ᱧᱮᱞ ᱠᱮᱫᱮᱭᱟ ᱛᱚ, ᱫᱮᱞᱟ ᱦᱟᱸᱜ ᱱᱚᱛᱮ ᱠᱷᱚᱱ ᱵᱤᱱ ᱧᱮᱞᱮ ᱠᱟᱱ᱾ ᱫᱟᱨᱮ ᱨᱮ ᱫᱮᱡ ᱟᱠᱟᱱᱟ, ᱦᱮᱸ᱾ ᱦᱮᱸ᱾ ᱱᱩᱭ ᱠᱟᱱᱟ᱾ ᱟᱵᱚ ᱜᱮᱠᱚ ᱦᱚᱯᱚᱱ᱾ ᱦᱟᱱᱮ ᱛᱤᱱᱟᱹᱜ ᱥᱟᱸᱜᱮ ᱦᱚᱯᱚᱱ ᱢᱮᱱᱟᱜ ᱠᱚᱣᱟ ᱚᱸᱰᱮ᱾ ᱠᱟᱹᱴᱤᱡ ᱠᱟᱹᱴᱤᱡ ᱧᱮᱞ ᱡᱚᱝ ᱠᱟᱱᱟ᱾ ᱦᱳᱭ᱾ ᱦᱟᱱᱠᱩ, ᱦᱟᱱᱠᱩ, ᱧᱮᱞ ᱠᱚᱢ᱾ ᱦᱮᱸ ᱛᱚ᱾ ᱱᱤᱛᱚᱜ ᱫᱟᱜ ᱮ ᱛᱷᱤᱨ ᱟᱠᱟᱫᱼᱟ᱾ ᱚᱱᱟᱜᱤᱧ ᱚᱪᱚᱜ ᱠᱟᱜ ᱨᱮᱜᱮ᱾ ᱱᱚᱰᱮᱱᱤᱡ ᱦᱚᱬᱚ ᱨᱟᱡᱟ ᱠᱟᱱᱟᱭ ᱟᱨ ᱮᱸᱜᱟ ᱠᱟᱱᱟᱭ ᱱᱟᱦᱟᱜ ᱛᱟᱵᱚᱱ᱾ ᱱᱚᱣᱟ ᱫᱚ ᱦᱩᱭᱱᱟ ᱪᱤᱞᱠᱟᱹᱜᱟᱲ ᱢᱚᱱᱫᱤᱨ, ᱪᱤᱞᱠᱟᱹᱜᱟᱲ ᱨᱮᱭᱟᱜ ᱱᱚᱣᱟ ᱫᱚ ᱨᱟᱱ ᱠᱚᱨᱮᱱᱟᱜ ᱫᱟᱨᱮ ᱠᱚ ᱱᱚᱰᱮ ᱡᱟᱹᱥᱛᱤ ᱠᱟᱛᱮ ᱢᱮᱱᱟᱜᱼᱟ᱾ ᱚᱱᱟ ᱡᱟᱭᱜᱟ ᱨᱮᱞᱤᱧ ᱥᱮᱴᱮᱨ ᱟᱠᱟᱱᱟ᱾ ᱤᱭᱟᱹ ᱢᱮᱱᱟᱜᱼᱟ, ᱱᱚᱣᱟ ᱜᱟᱰᱟ ᱢᱮᱱᱟᱜᱼᱟ᱾ ᱜᱟᱰᱟ᱾ ᱱᱟᱹᱭ ᱢᱮᱱᱟᱜᱼᱟ᱾ ᱛᱟᱦᱚᱞᱮ ᱵᱚᱱ ᱪᱟᱞᱟᱜᱼᱟ᱾ ᱟᱫᱚ ᱫᱮᱞᱟ᱾ ᱪᱮᱫ ᱜᱟᱰᱟ ᱫᱚ? ᱦᱮᱸ? ᱱᱚᱰᱮ ᱠᱷᱚᱱ ᱧᱮᱞᱚᱜᱼᱟ? ᱱᱚᱰᱮ ᱠᱷᱚᱱ ᱵᱟᱝ ᱧᱮᱞᱚᱜᱼᱟ᱾ ᱟᱪᱪᱷᱟ, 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 ᱴᱷᱤᱠ᱾ ᱛᱟᱦᱚᱞᱮ ᱤᱫᱤ ᱞᱤᱧ ᱢᱮ, ᱪᱚᱞᱚ᱾ ᱫᱮᱞᱟ ᱢᱟ᱾ ᱦᱳᱭ ᱛᱚ᱾ ᱱᱚᱜᱼᱚᱭ ᱚᱸᱰᱮ ᱠᱚ ᱫᱩᱲᱩᱵ ᱟᱠᱟᱱᱟ, ᱱᱚᱰᱮ ᱠᱚ ᱡᱤᱨᱟᱹᱜᱼᱟ᱾ ᱱᱚᱜᱼᱚᱭ ᱱᱟᱦᱟᱜ ᱱᱩᱠᱩ ᱫᱟᱹᱭ ᱛᱟᱠᱚ ᱱᱚᱣᱟ ᱰᱩᱞᱩᱝ ᱜᱟᱰᱟ ᱫᱟᱜ ᱠᱚ ᱥᱟᱵ ᱟᱹᱜᱩᱣᱟᱜ ᱠᱟᱱᱟ᱾ ᱱᱚᱜᱼᱚᱭ ᱧᱮᱞ ᱫᱟᱲᱮᱭᱟᱜ ᱠᱟᱱᱟ ᱵᱚᱱ᱾ ᱢᱟ᱾ ᱫᱟᱜ ᱱᱤᱛᱚᱜ ᱜᱮ ᱟᱹᱥᱩᱲ ᱤᱫᱤ ᱜᱚᱫ ᱠᱮᱜᱼᱟ ᱦᱟᱱᱮ ᱦᱟᱱᱛᱮ ᱰᱩᱞᱩᱝ ᱜᱟᱰᱟ᱾ ᱦᱮᱞ ᱜᱮ ᱵᱩᱡᱷᱟᱹᱜ ᱠᱟᱱᱟ᱾ ᱛᱤᱱᱟᱹᱜ ᱜᱟᱱ ᱵᱚᱱ ᱩᱢ ᱠᱚᱜᱼᱟ ᱱᱚᱰᱮ᱾ ᱦᱮᱸ᱾ ᱛᱩᱯᱩ ᱠᱚᱜᱼᱟ ᱵᱚᱱ᱾ ᱛᱤᱱᱟᱹᱜ ᱪᱮᱦᱨᱟ ᱵᱩᱡᱷᱟᱹᱜ ᱠᱟᱱᱟ, ᱦᱮᱸ? ᱦᱳᱭ ᱛᱚ᱾ ᱟᱹᱰᱤ ᱪᱮᱦᱨᱟ᱾ ᱛᱤᱱᱟᱹᱜ ᱥᱚᱠᱚᱲ ᱵᱚᱠᱚᱲ, ᱛᱤᱱᱟᱹᱜ ᱪᱮᱦᱨᱟ ᱫᱟᱜ᱾ ᱟᱫᱚ ᱱᱚᱜᱼᱚᱭ ᱫᱟᱜ ᱮᱜᱼᱟᱭ, ᱫᱮᱞᱟ ᱵᱚᱱ, ᱫᱮᱞᱟ ᱵᱚᱱ ᱦᱟᱱᱛᱮ ᱵᱚᱱ ᱩᱢᱩᱞ ᱞᱮᱱ ᱜᱮ᱾ ᱪᱚᱞᱚ ᱵᱚᱱ ᱩᱢᱩᱞ ᱞᱮᱱ ᱜᱮ ᱟᱫᱚ᱾ ᱦᱮᱸ, ᱱᱚᱰᱮ, ᱱᱚᱛᱮ ᱠᱷᱚᱱ ᱱᱚᱜᱼᱚᱭ ᱞᱤᱸᱡᱤ ᱪᱟᱞᱟᱜ ᱠᱟᱱᱟ᱾ ᱦᱮᱸ᱾ ᱛᱤᱱᱟᱹᱜ ᱫᱟᱜ᱾ ᱦᱮᱸ᱾ ᱱᱚᱝᱠᱟ ᱛᱮ ᱧᱮᱞ ᱵᱤᱱ, ᱱᱚᱜᱼᱚᱭ᱾ ᱦᱮᱸ᱾ ᱱᱚᱜᱼᱚᱭ ᱦᱟᱱᱮ ᱦᱟᱱᱛᱮ ᱫᱷᱟᱹᱵᱤᱡ, ᱦᱟᱱᱛᱮ ᱟᱹᱰᱤ ᱡᱷᱟᱹᱞ ᱪᱟᱞᱟᱣ ᱟᱠᱟᱱᱟ᱾ ᱦᱮᱸ᱾ ᱟᱨᱦᱚᱸ ᱱᱟᱜ ᱦᱟᱱᱛᱮ ᱠᱷᱚᱱ ᱵᱚᱱ ᱧᱮᱞᱟ, ᱚᱸᱰᱮ ᱟᱪᱪᱷᱟ᱾ ᱚᱱᱟ ᱡᱟᱦᱟᱸ ᱨᱮ ᱯᱟᱨᱚᱢᱚᱜ ᱠᱟᱱᱟ, ᱚᱱᱟ ᱛᱚᱯᱚᱞ, ᱚᱱᱮ ᱚᱸᱰᱮ ᱱᱟᱦᱟᱜ ᱵᱚᱱ ᱧᱮᱞᱟ, ᱚᱸᱰᱮ ᱪᱮᱫ ᱞᱮᱠᱟ ᱠᱚ ᱛᱚᱞ ᱟᱠᱟᱜᱼᱟ᱾ ᱮᱱᱠᱷᱟᱱ ᱫᱮᱞᱟ ᱵᱚ ᱨᱩᱣᱟᱹᱲ ᱞᱮᱱ ᱜᱮ ᱟᱫᱚ᱾ ᱪᱮᱦᱨᱟ ᱪᱮᱦᱨᱟ ᱵᱚ ᱧᱮᱞᱚᱜ ᱠᱟᱱᱟ, ᱵᱮᱥ ᱠᱚ ᱵᱮᱥ ᱜᱮ ᱦᱩᱭ ᱟᱠᱟᱱᱟ᱾ ᱚᱸᱰᱮ ᱵᱚᱱ ᱫᱩᱲᱩᱵ ᱮᱱᱟ᱾ ᱨᱚᱦᱚᱲ ᱠᱟᱱᱟ, ᱨᱚᱦᱚᱲ ᱠᱟᱱᱟ᱾ ᱨᱚᱦᱚᱲ ᱠᱟᱱᱟ᱾ ᱨᱚᱦᱚᱲ ᱠᱟᱱᱟ᱾ ᱟᱪᱪᱷᱟ, ᱱᱚᱣᱟ ᱡᱟᱭᱜᱟ ᱪᱷᱟᱲᱟ ᱟᱨ ᱱᱚᱣᱟ ᱮᱞᱟᱠᱟ ᱨᱮᱫᱚ ᱟᱨ ᱪᱮᱫ ᱢᱮᱱᱟᱜᱼᱟ ᱧᱮᱞ ᱡᱚᱝ ᱡᱟᱭᱜᱟ ᱫᱚ? ᱪᱤᱞᱠᱟᱹᱜᱟᱲ ᱪᱷᱟᱲᱟ? ᱫᱮᱞᱟ ᱦᱟᱸᱜ ᱨᱟᱡᱽᱵᱟᱲᱤ᱾ ᱦᱳᱭ, ᱨᱟᱡᱽᱵᱟᱲᱤ ᱪᱮᱫ ᱵᱚᱱ ᱧᱮᱞᱟ? ᱟᱫᱚ ᱫᱤᱠᱩ ᱟᱸᱡᱚᱢ ᱮᱢᱱᱤ ᱵᱚᱱ ᱧᱮᱞᱟ, ᱚᱱᱟ ᱫᱚ ᱵᱟᱵᱚᱱ ᱵᱩᱡᱷᱟᱹᱣᱟ᱾ ᱦᱮᱸ, ᱞᱟᱸᱜᱟᱭᱮᱱᱟ ᱵᱚᱱ ᱛᱚ᱾ ᱟᱹᱰᱤ ᱡᱷᱟᱹᱞ ᱜᱮ ᱛᱟᱲᱟᱢ ᱦᱩᱭᱱᱟ ᱥᱮ᱾ ᱦᱮᱸ, ᱠᱟᱹᱴᱤᱡ ᱵᱚᱱ ᱡᱤᱨᱟᱹᱣ ᱞᱮᱱ ᱜᱮ ᱫᱟᱹᱭ᱾ ᱡᱤᱨᱟᱹᱣ ᱞᱮᱱ ᱜᱮᱵᱚᱱ᱾ ᱦᱳᱭ᱾ ᱱᱚᱣᱟ ᱫᱚ ᱡᱤᱨᱟᱹᱣ ᱚᱲᱟᱜ, ᱱᱚᱝᱠᱟ ᱜᱮᱠᱚ ᱵᱮᱱᱟᱣ ᱠᱟᱜᱼᱟ᱾ ᱛᱤᱱᱟᱹᱜ ᱢᱚᱡᱽ, ᱦᱳᱭ, ᱦᱮᱸ? ᱦᱳᱭ᱾ ᱱᱚᱝᱠᱟ ᱜᱮᱠᱚ ᱵᱮᱱᱟᱣ ᱠᱟᱜᱼᱟ, ᱦᱮᱸ᱾ ᱦᱟᱸᱰᱮ ᱱᱟᱰᱮ ᱡᱤᱨᱟᱹᱣ ᱵᱟᱠᱷᱨᱟ᱾ ᱟᱪᱪᱷᱟ᱾ ᱟᱨ ᱱᱚᱣᱟ ᱛᱟᱭᱚᱢ ᱦᱟᱸᱜ ᱵᱚᱱ ᱥᱮᱱᱚᱜᱼᱟ, ᱚᱱᱛᱮ ᱨᱮ ᱵᱳᱴᱤᱝ ᱟᱠᱚ, ᱢᱟᱱᱮ ᱰᱚᱸᱜᱟ, ᱰᱚᱸᱜᱟ᱾ ᱰᱚᱸᱜᱟ, ᱰᱚᱸᱜᱟ᱾ ᱰᱚᱸᱜᱟ ᱨᱮᱵᱚᱱ ᱫᱮᱡᱚᱜᱼᱟ, ᱵᱟᱝ? ᱰᱚᱸᱜᱟ ᱨᱮᱵᱚᱱ ᱫᱮᱡᱚᱜᱼᱟ᱾ ᱟᱪᱪᱷᱟ, ᱟᱪᱪᱷᱟ, ᱰᱚᱸᱜᱟ ᱨᱮᱵᱚᱱ ᱫᱮᱡᱚᱜᱼᱟ, ᱚᱱᱟ ᱵᱚᱱ ᱧᱮᱞ ᱧᱚᱜᱟ᱾ ᱟᱪᱪᱷᱟ, ᱦᱳᱭ᱾ ᱪᱮᱫ ᱞᱮᱠᱟ?